ᱟᱫᱚ ᱚᱱᱟ ᱵᱟᱫ ᱨᱮᱫᱚ ᱩᱱᱠᱩ ᱥᱟᱛ ᱵᱚᱭᱦᱟ ᱫᱚ ᱟᱹᱰᱤ ᱟᱸᱴ ᱠᱚ ᱨᱮᱸᱜᱮᱡ ᱱᱟᱪᱟᱨ ᱮᱱᱟ᱾ ᱟᱨ ᱨᱮᱸᱜᱮᱡ ᱱᱟᱪᱟᱨ ᱮᱱ ᱠᱷᱟᱡ ᱠᱚ ᱱᱚᱜᱼᱚᱭ ᱚᱱᱟ ᱵᱟᱱᱟᱢ ᱠᱚ ᱵᱟᱱᱟᱣ ᱠᱮᱫᱟ᱾ ᱟᱫᱚ ᱚᱱᱟ ᱧᱩᱛᱩᱢ ᱛᱮᱜᱮ ᱱᱚᱜᱼᱚᱭ ᱠᱚ ᱱᱚᱣᱟ ᱧᱩᱛᱩᱢ ᱠᱮᱫᱟ ᱠᱚ ᱵᱟᱱᱟᱢ᱾ ᱟᱫᱚ ᱟᱨ ᱛᱤᱨᱭᱳ ᱠᱚᱛᱟ ᱠᱚ ᱱᱚᱜᱼᱚ ᱱᱚᱝᱠᱟᱱᱟᱜ, ᱱᱚᱜᱼᱚ ᱱᱚᱝᱠᱟᱱ ᱛᱤᱨᱭᱳ, ᱟᱫᱚ ᱛᱤᱨᱭᱳ ᱟᱨ ᱵᱟᱱᱟᱢ ᱟᱨ ᱠᱚ ᱥᱮᱨᱮᱧᱟ, ᱛᱷᱟᱭᱚᱭᱟᱠᱚ ᱟᱨ ᱠᱚ ᱫᱤᱥᱚᱢ ᱠᱚ ᱩᱰᱩᱠᱮᱱᱟ, ᱠᱚᱭ ᱵᱟᱲᱟᱭ ᱫᱟᱠᱚ᱾ ᱟᱫᱚ ᱵᱟᱦᱟ ᱢᱟᱹᱭ ᱫᱚ ᱟᱫᱚ ᱚᱱᱟ ᱟᱹᱰᱤ ᱟᱸᱴᱮ ᱠᱩᱥᱤᱭᱮᱱᱟ, ᱟᱹᱰᱤ ᱟᱸᱴᱮ ᱠᱩᱥᱤᱭᱮᱱᱟ ᱮᱠᱫᱚᱢ᱾ ᱟᱫᱚ ᱚᱱᱠᱟᱛᱮ ᱟᱫᱚ ᱱᱚᱣᱟ ᱵᱟᱱᱟᱢ ᱫᱚ ᱱᱤᱛ ᱦᱚᱸ, ᱵᱟᱦᱟ ᱢᱟᱹᱭ ᱫᱚ ᱟᱫᱚ ᱱᱤᱛ ᱦᱚᱸ ᱡᱩᱫᱤ ᱱᱚᱣᱟ ᱵᱟᱱᱟᱢ ᱧᱤᱫᱟᱹᱢ ᱵᱟᱱᱟᱢ ᱠᱷᱟᱡ, ᱱᱚᱣᱟ ᱵᱟᱱᱟᱢ ᱧᱤᱫᱟᱹ ᱵᱟᱱᱟᱢ ᱠᱷᱟᱡ ᱫᱚ ᱩᱱᱤ ᱱᱤᱛ ᱦᱚᱸ ᱚᱱᱟ ᱵᱟᱦᱟ ᱢᱟᱹᱭ ᱫᱚ ᱱᱚᱣᱟᱭ ᱟᱸᱡᱚᱢ ᱞᱮᱠᱷᱟᱱ ᱫᱚ ᱚᱱᱟᱭ ᱦᱤᱡᱩᱜᱼᱟ᱾ ᱥᱩᱨ ᱥᱟᱺᱜᱤᱧ ᱥᱟᱱᱟᱢ ᱫᱤᱥᱚᱢ ᱯᱮᱲᱟ ᱠᱚᱣᱟᱜ ᱜᱮ ᱛᱮᱦᱮᱧᱟᱜ ᱱᱚᱣᱟ ᱱᱟᱣᱟᱱᱟᱜ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱟᱛᱟᱝ ᱫᱟᱨᱟᱢ ᱟᱨ ᱥᱟᱶᱛᱮ ᱱᱚᱣᱟ ᱚᱱᱛᱚᱨ ᱟᱹᱨᱥᱤ ᱯᱟᱦᱴᱟ ᱥᱮᱫ ᱠᱷᱚᱱᱟᱜ ᱦᱚᱸ ᱢᱟᱱᱚᱛ ᱡᱚᱦᱟᱨ᱾ ᱛᱚᱵᱮ ᱠᱷᱟᱱ ᱫᱤᱥᱚᱢ ᱯᱮᱲᱟ ᱠᱚ, ᱛᱮᱦᱮᱧ ᱫᱚ ᱱᱚᱜᱼᱚᱭ ᱵᱟᱵᱟ ᱛᱟᱹᱞᱤᱧ ᱟᱯᱮ ᱠᱚ ᱥᱟᱢᱟᱝ ᱨᱮ ᱢᱤᱫᱴᱟᱝ ᱱᱚᱣᱟ, ᱱᱚᱜᱼᱚᱭ ᱯᱮ ᱧᱮᱞᱮᱫ ᱠᱟᱱ ᱱᱚᱣᱟ ᱫᱚ ᱪᱮᱫ ᱠᱚ ᱢᱮᱛᱟᱜᱼᱟ ᱵᱟ? ᱱᱚᱣᱟ ᱫᱚᱠᱚ ᱢᱮᱛᱟᱜᱼᱟ ᱵᱟᱱᱟᱢ᱾ ᱵᱟᱱᱟᱢ, ᱪᱮᱫ ᱵᱟᱱᱟᱢ ᱠᱚ ᱢᱮᱛᱟᱜᱼᱟ ᱱᱚᱣᱟ ᱫᱚ? ᱟᱫᱚ ᱱᱤᱛᱚᱜ ᱫᱚ ᱱᱚᱣᱟ ᱫᱚ ᱧᱩᱛᱩᱢ ᱢᱮᱱᱟᱜᱼᱟ ᱰᱷᱚᱰᱨᱚ ᱵᱟᱱᱟᱢ᱾ ᱟᱫᱚ ᱱᱚᱣᱟ ᱤᱫᱤ ᱠᱟᱛᱮ ᱜᱮ ᱚᱱᱠᱟ ᱠᱚ ᱡᱩᱛ ᱟᱠᱟᱫ ᱛᱮ, ᱱᱚᱜᱼᱚᱭ ᱠᱚ ᱠᱚᱞ ᱟᱠᱟᱫ ᱛᱮ, ᱟᱫᱚ ᱚᱱᱟ ᱫᱚ ᱰᱷᱚᱰᱨᱚ ᱵᱟᱱᱟᱢ ᱠᱚ ᱢᱮᱛᱟᱜᱼᱟ᱾ ᱟᱫᱚ ᱱᱚᱣᱟ ᱤᱭᱟᱹ ᱠᱟᱛᱮ ᱜᱮ ᱛᱮᱦᱮᱧ ᱫᱚ ᱱᱚᱣᱟ ᱰᱷᱚᱰᱨᱚ ᱵᱟᱱᱟᱢ ᱚᱠᱟ ᱵᱟᱵᱟᱭ ᱞᱟᱹᱭ ᱠᱮᱫ, ᱱᱚᱣᱟ ᱰᱷᱚᱰᱨᱚ ᱵᱟᱱᱟᱢ ᱞᱟᱹᱭ ᱛᱮᱜᱮ ᱛᱮᱦᱮᱧ ᱫᱚᱧ ᱦᱮᱡ ᱟᱠᱟᱱᱟ᱾ ᱟᱫᱚ ᱱᱚᱣᱟ ᱰᱷᱚᱰᱨᱚ ᱵᱟᱱᱟᱢ ᱟᱹᱰᱤ ᱢᱟᱨᱮᱧ ᱧᱮᱞ ᱮᱫᱟ᱾ ᱟᱫᱚ ᱱᱚᱣᱟ ᱱᱚᱣᱟ ᱛᱤᱱᱟᱹᱜ ᱫᱤᱱ ᱦᱩᱭᱱᱟ ᱵᱟ, ᱱᱚᱣᱟ ᱰᱷᱚᱰᱨᱚ ᱵᱟᱱᱟᱢ? ᱱᱚᱣᱟ ᱰᱷᱚᱰᱨᱚ ᱵᱟᱱᱟᱢ ᱫᱚ ᱵᱚᱞᱮ ᱯᱩᱱ ᱯᱤᱲᱦᱤ ᱜᱟᱱ ᱠᱚ ᱯᱟᱨᱚᱢ ᱟᱠᱟᱫᱟ᱾ ᱮᱱᱛᱮ ᱤᱝᱨᱮᱡᱽ ᱡᱟᱢᱟᱱᱟ ᱨᱮᱭᱟᱜ ᱱᱚᱣᱟ ᱫᱚ ᱵᱟᱱᱟᱢ ᱠᱟᱱᱟ᱾ ᱱᱚᱣᱟ ᱫᱚ ᱤᱝᱨᱮᱡᱽ ᱡᱟᱢᱟᱱᱟ ᱨᱮᱭᱟᱜ ᱵᱟᱱᱟᱢ ᱠᱟᱱᱟ᱾ ᱟᱫᱚ ᱱᱚᱣᱟ ᱟᱹᱰᱤ ᱢᱟᱨᱮ ᱦᱩᱭᱱᱟ᱾ ᱟᱫᱚ ᱱᱚᱜᱼᱚᱭ ᱱᱤᱛ ᱦᱚᱸ ᱱᱩᱭ ᱵᱟᱵᱟ ᱴᱷᱮᱡ ᱱᱚᱣᱟ ᱩᱱᱟᱹᱜ, ᱛᱤᱱᱟᱹᱜ ᱯᱤᱲᱦᱤᱢ ᱞᱟᱹᱭ ᱠᱮᱫᱟ ᱵᱟ? ᱯᱩᱱ ᱢᱚᱬᱮ ᱯᱤᱲᱦᱤ᱾ ᱯᱩᱱ ᱢᱚᱬᱮ ᱯᱤᱲᱦᱤ ᱠᱷᱚᱱ ᱱᱚᱜᱼᱚᱭ ᱢᱮᱱᱟᱜᱼᱟ᱾ ᱟᱨ ᱱᱚᱜᱼᱚᱭ ᱱᱤᱛ ᱦᱟᱹᱵᱤᱡ ᱱᱚᱜᱼᱚᱭ ᱵᱟᱵᱟ ᱴᱷᱮᱡ ᱱᱚᱣᱟ ᱵᱟᱱᱟᱢ ᱢᱮᱱᱟᱜᱼᱟ᱾ ᱟᱫᱚ ᱟᱪᱪᱷᱟ ᱵᱟ, ᱱᱚᱣᱟ ᱵᱟᱱᱟᱢ, ᱱᱚᱣᱟ ᱫᱚ ᱟᱪᱪᱷᱟ, ᱱᱚᱣᱟ ᱚᱠᱟ ᱠᱷᱚᱡ ᱮᱦᱚᱵ ᱟᱠᱟᱱᱟ? ᱱᱚᱣᱟ ᱵᱟᱱᱟᱢ ᱨᱮᱭᱟᱜ ᱡᱟᱦᱟᱱᱟᱜ ᱚᱱᱠᱟᱱᱟᱜ ᱠᱟᱹᱦᱱᱤ ᱢᱮᱱᱟᱜᱼᱟ ᱵᱚᱞᱮ, ᱱᱚᱣᱟ ᱚᱠᱟ ᱞᱮᱠᱟ ᱮᱦᱚᱵ ᱟᱠᱟᱱᱟ ᱱᱚᱣᱟ ᱵᱟᱱᱟᱢ? ᱦᱮᱸ, ᱢᱮᱱᱟᱜᱼᱟ᱾ ᱱᱚᱣᱟ ᱵᱟᱱᱟᱢ ᱫᱚ ᱵᱚᱞᱮ ᱥᱟᱛ ᱵᱚᱭᱦᱟ ᱠᱚᱲᱟ ᱠᱚ ᱛᱟᱦᱮᱸ ᱠᱟᱱᱟ, ᱟᱨ ᱥᱟᱛ ᱵᱚᱭᱦᱟ ᱠᱚᱲᱟ ᱨᱮᱱ ᱢᱤᱫᱴᱮᱡ ᱜᱮ ᱰᱮᱫ ᱩᱛᱟᱹᱨᱤᱡ ᱵᱟᱦᱟ ᱢᱟᱹᱭ ᱧᱩᱛᱩᱢ ᱢᱟᱱᱮ ᱠᱩᱲᱤ ᱜᱤᱫᱽᱨᱟᱹᱭ ᱛᱟᱦᱮᱸ ᱠᱟᱱ ᱛᱟᱠᱚᱣᱟ᱾ ᱟᱫᱚ ᱩᱱᱠᱩ ᱥᱟᱛ ᱵᱚᱭᱦᱟ ᱠᱚᱲᱟ ᱫᱚ ᱵᱟᱸᱫᱷ ᱯᱩᱠᱷᱨᱤ ᱞᱟᱞᱟ ᱠᱚ ᱮᱦᱚᱵ ᱠᱮᱫᱟ᱾ ᱟᱨ ᱱᱚᱣᱟ ᱢᱮᱱ ᱠᱟᱛᱮ ᱠᱚ ᱞᱟ ᱮᱫᱟ, ᱟᱹᱰᱤ ᱢᱟᱨᱟᱝ ᱵᱟᱸᱫᱷ ᱠᱚ ᱞᱟᱭᱫᱟ ᱟᱨ ᱠᱚ ᱞᱟᱞᱟ ᱠᱟᱱᱟ᱾ ᱟᱨ ᱩᱱᱠᱩ ᱫᱚ ᱱᱚᱣᱟ ᱢᱮᱱᱟᱜ ᱛᱟᱠᱚᱣᱟ ᱵᱚᱞᱮ, ᱱᱚᱣᱟ ᱫᱚ ᱞᱟ ᱥᱮᱛᱮᱧᱟᱵᱚᱱ ᱫᱟᱜ ᱵᱚᱞᱮ᱾ ᱟᱫᱚ ᱵᱟᱸᱫᱷ ᱯᱩᱠᱷᱨᱤ ᱞᱟ ᱞᱟ ᱛᱮ ᱟᱹᱰᱤ ᱵᱷᱤᱛᱨᱤ ᱠᱚ ᱞᱟ ᱠᱮᱫᱟ, ᱢᱮᱱᱠᱷᱟᱡ ᱫᱟᱜ ᱫᱚ ᱱᱟᱥᱮ ᱱᱟᱥᱮ ᱜᱮ ᱥᱮᱛᱮᱧᱚᱜ ᱠᱟᱱᱟ, ᱟᱹᱰᱤ ᱟᱸᱴ ᱫᱚ ᱵᱟᱝ᱾ ᱟᱫᱚ ᱚᱸᱰᱮ ᱢᱤᱫ ᱫᱤᱱᱚᱜ ᱫᱚ ᱟᱲᱟᱝ ᱠᱚ ᱟᱸᱡᱚᱢ ᱠᱮᱫᱟ, ᱛᱤᱱ ᱦᱟᱹᱵᱤᱡ ᱩᱱᱤ ᱵᱟᱦᱟ ᱢᱟᱹᱭ ᱱᱚᱣᱟ ᱫᱟᱜ ᱤᱭᱟᱹᱨᱮ, ᱱᱚᱣᱟ ᱯᱩᱠᱷᱨᱤ ᱨᱮᱭᱟᱜ ᱫᱟᱜ ᱵᱟᱭ ᱞᱩᱭᱟ, ᱩᱱ ᱦᱟᱹᱵᱤᱡ ᱫᱚ ᱱᱚᱣᱟ ᱫᱟᱜ ᱫᱚ ᱵᱟᱝ ᱥᱮᱛᱮᱧᱚᱜᱼᱟ᱾ ᱟᱫᱚ ᱚᱱᱟ ᱟᱸᱡᱚᱢ ᱛᱮ ᱟᱫᱚ ᱠᱚ ᱢᱮᱱ ᱠᱮᱫᱟ, ᱦᱮᱸ ᱛᱚᱵᱮ ᱱᱚᱣᱟ ᱯᱩᱠᱷᱨᱤ ᱨᱮ ᱫᱟᱱᱮ ᱦᱩᱭᱩᱜᱼᱟ ᱩᱱᱤ ᱫᱚ᱾ ᱦᱮᱸ, ᱟᱫᱚ ᱚᱱᱟ ᱤᱭᱟᱹᱛᱮ ᱚᱱᱮ ᱟᱫᱚ ᱩᱱᱤ ᱵᱟᱦᱟ ᱢᱟᱹᱭᱟᱜ ᱫᱚ ᱵᱟᱯᱞᱟ ᱠᱚᱦᱚᱸ ᱠᱚ ᱡᱩᱛ ᱠᱮᱫᱟ᱾ ᱟᱨ ᱵᱟᱯᱞᱟ ᱠᱚ ᱡᱩᱛ ᱟᱠᱟᱫᱟ, ᱜᱟᱯᱟ ᱫᱚ ᱱᱟᱦᱟᱜ ᱵᱟᱹᱨᱭᱟᱹᱛ ᱠᱚᱠᱚ ᱦᱤᱡᱩᱜᱼᱟ, ᱟᱨ ᱛᱮᱦᱮᱧ ᱫᱚ ᱵᱟᱦᱟ ᱢᱟᱹᱭ ᱫᱚ ᱫᱟᱜ ᱞᱩ ᱠᱚ ᱠᱳᱞ ᱠᱮᱫᱮᱭᱟ ᱚᱱᱟ ᱵᱟᱝᱛᱮ᱾ ᱟᱫᱚ ᱚᱸᱰᱮᱭ ᱪᱟᱞᱟᱣᱮᱱ ᱠᱷᱟᱡ ᱵᱟᱦᱟ ᱢᱟᱹᱭ ᱫᱟᱜ ᱞᱚᱞᱚᱭ ᱮᱦᱚᱵ ᱠᱮᱫ ᱠᱷᱟᱡ ᱚᱱᱟ ᱫᱚ ᱦᱟᱰᱟᱠ ᱰᱟᱵᱟᱠ ᱛᱩᱨᱟᱹᱛ ᱜᱮ ᱥᱮᱛᱮᱧ ᱮᱱᱟ ᱟᱨ ᱵᱟᱦᱟ ᱢᱟᱹᱭ ᱫᱚ ᱚᱸᱰᱮ ᱜᱮ ᱚᱨ ᱮᱱᱟ᱾ ᱟᱨ ᱛᱚᱵᱮ ᱚᱱᱟ ᱵᱟᱸᱫᱷ ᱫᱚ ᱫᱟᱜ ᱛᱮ ᱯᱮᱨᱮᱡ ᱮᱱᱟ᱾ ᱟᱨ ᱵᱟᱦᱟ ᱢᱟᱹᱭ ᱚᱠᱟᱭᱮᱱᱟ ᱚᱱᱟ ᱫᱚ ᱵᱟᱠᱚ ᱵᱩᱡᱽ ᱫᱟᱲᱮᱭᱟᱫᱟ᱾ ᱟᱫᱚ ᱜᱟᱯᱟ ᱦᱩᱭᱱᱟ, ᱟᱫᱚ ᱵᱟᱹᱨᱭᱟᱹᱛ ᱠᱚ ᱰᱷᱚᱞ ᱰᱷᱟᱠᱟᱱ ᱛᱮ ᱨᱟᱹᱦᱤ ᱪᱩᱰᱟᱹᱞᱟᱱ ᱛᱮᱠᱚ ᱥᱮᱴᱮᱨ ᱮᱱᱟ ᱡᱟᱶᱟᱭ ᱵᱮᱴᱟ᱾ ᱟᱨ ᱠᱚ ᱞᱟᱹᱭᱟᱫ ᱠᱚᱣᱟ, ᱵᱟᱦᱟ ᱢᱟᱹᱭ ᱫᱚ ᱦᱟᱱᱟ ᱯᱩᱠᱷᱨᱤ ᱵᱟᱸᱫᱷ ᱨᱮᱠᱚ ᱫᱟᱱ ᱠᱟᱫᱮᱭᱟ ᱚᱸᱰᱮ᱾ ᱟᱫᱚ ᱩᱱᱤ ᱡᱟᱶᱟᱭ ᱵᱮᱴᱟᱭ ᱢᱮᱱ ᱠᱮᱫᱟ, "ᱫᱮᱞᱟᱝ ᱛᱚᱵᱮ ᱚᱸᱰᱮ ᱵᱚᱱ ᱪᱟᱞᱟᱜᱼᱟ, ᱧᱮᱞ ᱟᱹᱜᱩᱭᱟᱹᱧ ᱪᱮᱫ ᱞᱮᱠᱟᱱ ᱯᱩᱠᱷᱨᱤ ᱠᱟᱱᱟ᱾" ᱟᱫᱚ ᱪᱟᱞᱟᱣ ᱮᱱᱟ ᱠᱚ, ᱚᱱᱟ ᱯᱩᱠᱷᱨᱤ ᱯᱤᱸᱰᱟᱹ ᱨᱮᱫᱚ ᱢᱤᱫᱴᱮᱱ ᱚᱱᱟ ᱜᱩᱞᱟᱹᱭ ᱵᱟᱦᱟ ᱫᱟᱨᱮ ᱛᱟᱦᱮᱸ ᱠᱟᱱᱟ᱾ ᱟᱨ ᱚᱱᱟ ᱜᱩᱞᱟᱹᱭ ᱵᱟᱦᱟ ᱫᱟᱨᱮ ᱫᱚ ᱚᱱᱟ ᱢᱤᱫ ᱰᱟᱹᱨ ᱫᱚ ᱮᱠᱫᱚᱢ ᱚᱱᱟ ᱯᱩᱠᱷᱨᱤ ᱫᱟᱜ ᱥᱮᱱ ᱜᱮ ᱰᱟᱹᱨ ᱟᱠᱟᱱ ᱛᱟᱦᱮᱱᱟ᱾ ᱟᱨ ᱚᱱᱟᱨᱮ ᱢᱤᱫᱴᱮᱱ ᱟᱹᱰᱤ ᱢᱟᱨᱟᱝ ᱵᱟᱦᱟ ᱟᱠᱟᱱ ᱛᱟᱦᱮᱱᱟ ᱟᱨ ᱟᱹᱰᱤ ᱪᱮᱨᱦᱟ ᱵᱚᱞᱮ ᱧᱮᱞᱚᱜ ᱠᱟᱱᱟ᱾ ᱚᱱᱠᱟᱱ ᱵᱟᱦᱟ ᱫᱚ ᱵᱟᱭ ᱧᱮᱞ ᱟᱠᱟᱫ ᱛᱟᱦᱮᱱᱟ ᱩᱱᱤ ᱡᱟᱶᱟᱭ ᱵᱮᱴᱟ ᱦᱚᱸ, ᱥᱮ ᱦᱚᱲ ᱦᱚᱸ ᱵᱟᱠᱚ ᱧᱮᱞ ᱟᱠᱟᱫ ᱛᱟᱦᱮᱱᱟ᱾ ᱟᱫᱚ ᱚᱸᱰᱮ ᱩᱱᱤ ᱡᱟᱶᱟᱭ ᱵᱮᱴᱟ ᱫᱚ ᱚᱱᱟ ᱢᱮᱱ ᱠᱮᱫᱟ, "ᱱᱚᱣᱟ ᱵᱟᱦᱟ ᱫᱚᱧ ᱛᱤᱭᱟᱹᱜᱟ, ᱤᱫᱤᱭᱟ᱾" ᱟᱫᱚ ᱚᱱᱟ ᱵᱟᱦᱟᱭ ᱥᱤᱫ ᱠᱮᱫᱟ, ᱵᱚᱞᱚᱭᱮᱱᱟᱭ ᱟᱨᱮ ᱥᱤᱫ ᱠᱮᱫᱟ ᱟᱨ ᱚᱱᱟ ᱨᱟᱹᱦᱤ ᱨᱮ ᱫᱮᱡ ᱮᱱᱟ᱾ ᱟᱨ ᱤᱱᱟᱹ ᱠᱟᱛᱮ ᱫᱚ ᱚᱸᱰᱮ ᱠᱷᱚᱡ ᱠᱚ ᱪᱟᱞᱟᱣ ᱮᱱᱟ, ᱤᱫᱤ ᱠᱮᱫᱮᱭᱟᱠᱚ᱾ ᱟᱫᱚ ᱤᱫᱤ ᱩᱛᱟᱹᱨ ᱠᱮᱫᱮᱭᱟ ᱚᱸᱰᱮ ᱠᱷᱚᱡ ᱜᱮ, ᱦᱮᱸ, ᱟᱫᱚ ᱟᱠᱚ ᱚᱲᱟᱜ ᱛᱮ᱾ ᱟᱫᱚ ᱤᱫᱤ ᱩᱛᱟᱹᱨ ᱠᱮᱫᱮ ᱠᱷᱟᱱ ᱫᱚ ᱟᱫᱚ ᱚᱱᱮ ᱟᱭᱢᱟ ᱫᱤᱱ ᱦᱩᱭᱱᱟ᱾ ᱟᱫᱚ ᱛᱚᱵᱮ ᱤᱱᱟᱹ ᱠᱷᱚᱡ ᱵᱟᱫ ᱫᱚ ᱟᱹᱰᱤ ᱟᱸᱴ ᱠᱚ ᱱᱟᱪᱟᱨ ᱮᱱᱟ ᱩᱱᱠᱩ ᱥᱟᱛ ᱵᱚᱭᱦᱟ ᱠᱚᱲᱟ ᱫᱚ ᱟᱹᱰᱤ ᱨᱮᱸᱜᱮᱡ ᱛᱮᱛᱟᱝ ᱛᱮᱠᱚ ᱞᱚᱲᱟᱣ ᱮᱱᱟ᱾ ᱟᱫᱚ ᱚᱱᱟ ᱜᱩᱞᱟᱹᱧ ᱵᱟᱦᱟ ᱫᱟᱨᱮ ᱫᱚ ᱠᱚ ᱢᱟᱜ ᱠᱮᱫᱟ ᱟᱨ ᱢᱟᱜ ᱠᱟᱛᱮ ᱚᱱᱟ ᱱᱚᱜᱼᱚ ᱱᱚᱣᱟ ᱠᱚ ᱵᱮᱱᱟᱣ ᱠᱮᱫᱟ᱾ ᱟᱫᱚ ᱱᱚᱣᱟ ᱵᱟᱱᱟᱣ ᱟᱫᱚ ᱩᱱᱤ ᱴᱷᱮᱭᱟᱜ ᱚᱱᱟ ᱚᱠᱟ ᱜᱩᱞᱟᱹᱧ ᱫᱟᱨᱮ, ᱜᱩᱞᱟᱹᱧ ᱵᱟᱦᱟ ᱫᱟᱨᱮ ᱡᱟᱱᱟᱢ ᱞᱮᱱ, ᱚᱱᱟ ᱨᱮᱭᱟᱜ ᱜᱮᱠᱚ ᱡᱚᱛᱚ ᱠᱷᱚᱡ ᱢᱟᱲᱟᱝ ᱨᱮᱫᱚ ᱠᱚ ᱵᱮᱱᱟᱣ ᱢᱟᱲᱟᱝ ᱫᱚᱠᱚ ᱵᱮᱱᱟᱣ ᱞᱮᱫᱟ᱾ ᱟᱫᱚ ᱚᱱᱮ ᱵᱟᱦᱟ ᱢᱟᱹᱭ ᱧᱩᱛᱩᱢ ᱛᱮᱜᱮ ᱚᱱᱟ ᱫᱚ, ᱱᱚᱣᱟ ᱵᱟᱱᱟᱢ ᱫᱚ ᱵᱟᱱᱟᱢ ᱠᱚ ᱧᱩᱛᱩᱢ ᱠᱮᱫᱟ᱾ ᱩᱱ ᱠᱷᱚᱱ ᱜᱮ ᱟᱫᱚ ᱱᱚᱣᱟ ᱨᱮᱭᱟᱜ ᱧᱩᱛᱩᱢ ᱫᱚ ᱠᱟᱱᱟ ᱵᱟᱱᱟᱢ᱾ ᱟᱫᱚ ᱚᱱᱮ ᱱᱤᱛᱚᱝ ᱫᱚ ᱫᱤᱥᱚᱢ ᱦᱚᱲ ᱱᱚᱣᱟ ᱫᱚᱠᱚ ᱢᱮᱛᱟᱜ ᱠᱟᱱᱟ ᱰᱷᱚᱰᱨᱚ ᱵᱟᱱᱟᱢ᱾ ᱟᱪᱪᱷᱟ, ᱱᱚᱣᱟ ᱰᱷᱚᱰᱨᱚ ᱵᱟᱱᱟᱢ ᱫᱚ ᱚᱠᱟ ᱞᱮᱠᱟᱨᱮ ᱟᱨᱦᱚᱸ ᱧᱩᱛᱩᱢ ᱮᱱᱟ ᱵᱟ ᱛᱚᱵᱮ? ᱟᱫᱚ ᱱᱚᱜᱼᱚᱭ ᱮᱱᱛᱮ ᱵᱟᱱᱟᱣ ᱮᱱᱟ, ᱱᱚᱜᱼᱚ ᱱᱚᱝᱠᱟ ᱱᱚᱜᱼᱚᱭ ᱠᱚ ᱤᱭᱟᱹ ᱠᱮᱫᱟ, ᱱᱚᱜᱼᱚ ᱱᱚᱝᱠᱟ ᱠᱚ ᱵᱟᱱᱟᱣ ᱟᱠᱟᱫ᱾ ᱟᱫᱚ ᱱᱚᱣᱟ ᱫᱚ ᱚᱱᱟ ᱠᱷᱚᱞ ᱮᱱ, ᱚᱱᱟ ᱤᱭᱟᱹᱛᱮ ᱰᱷᱚᱰᱨᱚ ᱮᱱᱟ ᱛᱷᱚᱨ᱾ ᱦᱮᱸ᱾ ᱟᱫᱚ ᱚᱱᱟ ᱤᱭᱟᱹᱛᱮ ᱱᱚᱣᱟ ᱫᱚ ᱰᱷᱚᱰᱨᱚ ᱵᱟᱱᱟᱢ ᱠᱚ ᱧᱩᱛᱩᱢ ᱠᱮᱫᱟ᱾ ᱟᱫᱚ ᱚᱱᱠᱟᱛᱮ ᱱᱚᱣᱟ ᱫᱚ ᱰᱷᱚᱰᱨᱚ ᱵᱟᱱᱟᱢ ᱵᱮᱱᱟᱣ ᱮᱱᱟ᱾ ᱟᱫᱚ ᱚᱱᱟ ᱛᱮᱜᱮ ᱠᱚ ᱢᱮᱱᱟ᱾ ᱥᱟᱛᱟᱢ ᱵᱟᱹᱭᱟᱹᱞᱤ ᱫᱚ ᱵᱟᱝ ᱠᱚ ᱚᱞᱟ ᱠᱮᱫ, ᱫᱟᱫᱚ ᱥᱤᱛᱤ ᱵᱚᱰᱮ ᱵᱚᱰᱮ᱾ ᱥᱟᱛᱟᱢ ᱵᱟᱹᱭᱟᱹᱞᱤ ᱫᱚ ᱵᱟᱝ ᱠᱚ ᱚᱞᱟ ᱠᱮᱫ, ᱫᱟᱫᱚ ᱥᱤᱛᱤ ᱵᱚᱰᱮ ᱵᱚᱰᱮ᱾ ᱥᱟᱛᱟᱢ ᱵᱟᱹᱭᱟᱹᱞᱤ ᱫᱚ ᱡᱤᱠᱟ ᱵᱟᱹᱠᱤᱱ ᱠᱚ ᱫᱟᱞ ᱠᱮᱫ, ᱫᱟᱫᱚ ᱥᱤᱛᱤ ᱫᱟᱨᱮ ᱢᱟᱞᱟ᱾ ᱥᱟᱛᱟᱢ ᱵᱟᱹᱭᱟᱹᱞᱤ ᱫᱚ ᱡᱤᱠᱟ ᱵᱟᱹᱠᱤᱱ ᱠᱚ ᱫᱟᱞ ᱠᱮᱫ, ᱫᱟᱫᱚ ᱥᱤᱛᱤ ᱫᱟᱨᱮ ᱢᱟᱞᱟ᱾ ᱥᱟᱛᱟᱢ ᱵᱟᱹᱭᱟᱹᱞᱤ ᱫᱚ ᱵᱟᱝ ᱠᱚ ᱚᱞᱟ ᱠᱮᱫ, ᱫᱟᱫᱚ ᱥᱤᱛᱤ ᱵᱚᱰᱮ ᱵᱚᱰᱮ᱾ ᱥᱟᱛᱟᱢ ᱵᱟᱹᱭᱟᱹᱞᱤ ᱫᱚ ᱡᱤᱠᱟ ᱵᱟᱹᱠᱤᱱ ᱠᱚ ᱫᱟᱞ ᱠᱮᱫ, ᱫᱟᱫᱚ ᱥᱤᱛᱤ ᱫᱟᱨᱮ ᱢᱟᱞᱟ᱾ ᱟᱫᱚ ᱚᱱᱠᱟᱛᱮ ᱚᱱᱟ ᱫᱚ ᱫᱟᱜ ᱫᱚ ᱥᱤᱛᱤᱧ ᱮᱱᱛᱮ ᱚᱸᱰᱮ ᱟᱨᱦᱚᱸ ᱚᱱᱮ ᱡᱟᱶᱟᱭ ᱵᱮᱴᱟ ᱤᱡ ᱫᱚ ᱩᱱᱤ ᱵᱟᱦᱟ ᱢᱟᱹᱭ ᱚᱱᱟ ᱵᱟᱦᱟ ᱨᱮᱜᱮ ᱧᱟᱢ ᱠᱮᱫᱮᱭᱟ ᱟᱨ ᱮ ᱤᱫᱤ ᱩᱛᱟᱹᱨ ᱠᱮᱫᱮᱭᱟ᱾ ᱟᱫᱚ ᱚᱱᱟ ᱵᱟᱫᱽ ᱨᱮᱫᱚ ᱩᱱᱠᱩ ᱥᱟᱛ ᱵᱚᱭᱦᱟ ᱫᱚ ᱟᱹᱰᱤ ᱟᱸᱴ ᱠᱚ ᱨᱮᱸᱜᱮᱡ ᱱᱟᱪᱟᱨ ᱮᱱᱟ᱾ ᱟᱨ ᱨᱮᱸᱜᱮᱡ ᱱᱟᱪᱟᱨ ᱮᱱ ᱠᱷᱟᱡ ᱠᱚ ᱱᱚᱜᱼᱚᱭ ᱚᱱᱟ ᱵᱟᱱᱟᱢ ᱠᱚ ᱵᱟᱱᱟᱣ ᱠᱮᱫᱟ᱾ ᱟᱫᱚ ᱚᱱᱟ ᱧᱩᱛᱩᱢ ᱛᱮᱜᱮ ᱱᱚᱜᱼᱚᱭ ᱠᱚ ᱱᱚᱣᱟ ᱧᱩᱛᱩᱢ ᱠᱮᱫᱟ ᱠᱚ ᱵᱟᱱᱟᱢ᱾ ᱟᱫᱚ ᱟᱨ ᱛᱤᱨᱭᱳ ᱠᱚᱛᱟ ᱠᱚ ᱱᱚᱜᱼᱚ ᱱᱚᱝᱠᱟᱱᱟᱜ, ᱱᱚᱜᱼᱚ ᱱᱚᱝᱠᱟᱱ ᱛᱤᱨᱭᱳ, ᱟᱫᱚ ᱛᱤᱨᱭᱳ ᱟᱨ ᱵᱟᱱᱟᱢ ᱟᱨ ᱠᱚ ᱥᱮᱨᱮᱧᱟ, ᱛᱷᱟᱭᱚᱭᱟᱠᱚ ᱟᱨ ᱠᱚ ᱫᱤᱥᱚᱢ ᱠᱚ ᱩᱰᱩᱠᱮᱱᱟ, ᱠᱚᱭ ᱵᱟᱲᱟᱭ ᱫᱟᱠᱚ᱾ ᱟᱫᱚ ᱚᱱᱠᱟ ᱚᱱᱠᱟᱛᱮ ᱪᱟᱞᱟᱣ ᱱᱟᱠᱚ, ᱚᱠᱟ ᱫᱚ ᱵᱟᱦᱟ ᱢᱟᱹᱭ ᱠᱚ ᱤᱫᱤ ᱠᱟᱫᱮ, ᱚᱱᱟ ᱟᱛᱳ ᱠᱚ ᱥᱮᱱ ᱛᱤᱭᱟᱹᱜ ᱠᱮᱫᱟ᱾ ᱟᱨ ᱥᱮᱱ ᱛᱤᱭᱟᱹᱜ ᱠᱟᱛᱮ ᱫᱚ ᱚᱸᱰᱮ ᱩᱱᱠᱩ, ᱩᱱᱤ ᱵᱟᱦᱟ ᱢᱟᱹᱭᱟᱜ ᱚᱲᱟᱜ ᱛᱮ, ᱡᱟᱶᱟᱭ ᱚᱲᱟᱜ ᱨᱮᱠᱚ ᱥᱮᱱ ᱛᱤᱭᱟᱹᱜ ᱠᱮᱫᱟ ᱟᱨ ᱚᱸᱰᱮ ᱠᱚ ᱵᱚᱞᱚᱭᱮᱱᱟ᱾ ᱟᱫᱚ ᱚᱸᱰᱮ ᱠᱚ ᱵᱚᱞᱚᱭᱮᱱ ᱠᱷᱟᱡ ᱫᱚ ᱟᱫᱚ ᱠᱚ ᱥᱮᱨᱮᱧ ᱮᱫᱟ, ᱵᱟᱱᱟᱢ ᱫᱟᱠᱚ, ᱛᱷᱟᱭᱚᱭ ᱫᱟᱠᱚ᱾ ᱟᱫᱚ ᱵᱟᱦᱟ ᱢᱟᱹᱭ ᱫᱚ ᱟᱫᱚ ᱚᱱᱟ ᱟᱹᱰᱤ ᱟᱸᱴᱮ ᱠᱩᱥᱤᱭᱮᱱᱟ, ᱟᱹᱰᱤ ᱟᱸᱴᱮ ᱠᱩᱥᱤᱭᱮᱱᱟ ᱮᱠᱫᱚᱢ᱾ ᱟᱫᱚ ᱵᱟᱠᱚ ᱧᱮᱞ ᱴᱷᱤᱠᱚᱜ ᱠᱟᱱᱟ ᱦᱟᱸᱜ ᱩᱱᱟᱹᱜ ᱫᱚ᱾ ᱟᱫᱚ ᱢᱮᱱᱫᱟ, "ᱚᱠᱟ ᱨᱮᱱ ᱠᱟᱱ ᱪᱚᱠᱚ ᱚᱱᱛᱮ?" ᱟᱫᱚ ᱚᱱᱮᱭ ᱢᱮᱛᱟ ᱠᱚ ᱠᱟᱱᱟ, ᱫᱟᱫᱟ ᱜᱮᱭ ᱢᱮᱛᱟ ᱠᱚ ᱠᱟᱱᱟ, "ᱫᱟᱫᱟ, ᱛᱮᱦᱮᱧ ᱫᱚ ᱱᱚᱰᱮ ᱜᱮ ᱛᱟᱦᱮᱱ ᱯᱮ᱾" ᱟᱫᱚ ᱚᱸᱰᱮ ᱠᱚ ᱫᱚᱦᱚ ᱠᱮᱫ ᱠᱚᱣᱟᱭ᱾ ᱢᱤᱫ ᱧᱤᱫᱟᱹ ᱠᱚ ᱛᱟᱦᱮᱸᱭᱮᱱᱟ ᱟᱨ ᱢᱤᱫ ᱧᱤᱫᱟᱹ ᱠᱚ ᱵᱟᱱᱟᱢ ᱠᱮᱫᱟ, ᱥᱮᱨᱮᱧ ᱠᱮᱫᱟ ᱠᱚ, ᱛᱷᱟᱭᱚ ᱠᱮᱫᱟ ᱠᱚ᱾ ᱟᱫᱚ ᱩᱱᱤ ᱫᱚ ᱢᱤᱫ ᱧᱤᱫᱟᱹ ᱩᱱᱤ ᱦᱚᱸ ᱵᱮᱸᱜᱮᱫ ᱠᱟᱫᱟ, ᱫᱩᱲᱩᱵ ᱟᱠᱟᱱᱟᱭ, ᱟᱸᱡᱚᱢᱮᱫ ᱠᱚᱣᱟᱭ, ᱟᱨ ᱟᱡ ᱦᱚᱸᱭ ᱦᱤᱞᱟᱹᱜ ᱠᱟᱱᱟ, ᱩᱱᱠᱩ ᱠᱚ ᱦᱤᱞᱟᱹᱜ ᱠᱟᱱ ᱥᱟᱶᱛᱮ᱾ ᱟᱫᱚ ᱚᱱᱠᱟᱛᱮ ᱛᱚᱵᱮ ᱫᱚᱥᱟᱨ ᱦᱤᱞᱳᱜ ᱦᱚᱸ ᱠᱚ ᱢᱮᱱᱫᱟ, "ᱦᱮᱸ ᱢᱟ ᱛᱚᱵᱮ ᱪᱟᱞᱟᱜ ᱠᱟᱱᱟᱞᱮ ᱟᱨᱦᱚᱸ, ᱟᱞᱮ ᱫᱚ ᱮᱱᱛᱮ ᱫᱤᱥᱚᱢ ᱫᱟᱬᱟᱱ ᱦᱚᱲ, ᱵᱟᱨᱚ ᱚᱲᱟᱜ ᱫᱩᱣᱟᱹᱨ ᱫᱟᱬᱟᱱ ᱦᱚᱲ, ᱟᱫᱚ ᱪᱟᱞᱟᱜ ᱠᱟᱱᱟᱞᱮ ᱛᱚᱵᱮ᱾" ᱟᱫᱚ ᱮᱱᱛᱮ, "ᱵᱟᱝ ᱫᱟᱫᱟ, ᱛᱮᱦᱮᱧ ᱫᱚ ᱛᱟᱦᱮᱱ ᱯᱮ᱾" ᱦᱮᱸ, ᱟᱫᱚ ᱚᱱᱮ ᱚᱱᱠᱟ ᱚᱱᱠᱟᱛᱮ ᱵᱟᱨ ᱯᱮ ᱫᱤᱱᱮ ᱫᱚᱦᱚ ᱠᱮᱫ ᱠᱚᱣᱟ᱾ ᱟᱨ ᱫᱚᱦᱚ ᱠᱟᱛᱮ ᱚᱱᱠᱟ ᱜᱮ ᱨᱟᱹᱡᱽᱞᱟᱹ ᱠᱚ ᱥᱮᱨᱮᱧᱟ᱾ ᱟᱫᱚ ᱚᱱᱛᱤᱢ ᱨᱮ ᱵᱟᱨ ᱯᱮ ᱫᱤᱱ ᱵᱟᱫ ᱫᱚ ᱟᱫᱚ ᱠᱚ ᱪᱟᱞᱟᱣ ᱮᱱᱟ ᱚᱸᱰᱮ ᱠᱷᱚᱡ᱾ ᱟᱫᱚ ᱚᱱᱮ ᱠᱚ ᱟᱹᱰᱤ ᱟᱸᱴ ᱠᱚ ᱚᱱᱠᱟ ᱜᱮ ᱫᱤᱥᱚᱢ ᱫᱟᱬᱟᱱ ᱫᱟᱬᱟᱱ ᱛᱮ ᱨᱮᱸᱜᱮᱡ ᱛᱮᱛᱟᱝ ᱠᱚ ᱵᱤᱛᱟᱹᱣ ᱮᱫᱟ᱾ ᱟᱫᱚ ᱚᱱᱠᱟᱛᱮ ᱟᱫᱚ ᱱᱚᱣᱟ ᱵᱟᱱᱟᱢ ᱫᱚ ᱱᱤᱛ ᱦᱚᱸ ᱩᱱᱤ ᱦᱚᱯᱚᱱ ᱢᱟᱹᱭ ᱫᱚᱭ ᱵᱚᱸᱜᱟ ᱵᱩᱨᱩᱭᱮᱱᱟ᱾ ᱟᱫᱚ ᱵᱟᱦᱟ ᱢᱟᱹᱭ ᱫᱚ᱾ ᱟᱫᱚ ᱱᱤᱛ ᱦᱚᱸ ᱡᱩᱫᱤ ᱱᱚᱣᱟ ᱵᱟᱱᱟᱢ ᱧᱤᱫᱟᱹᱢ ᱵᱟᱱᱟᱢ ᱠᱷᱟᱡ, ᱱᱚᱣᱟ ᱵᱟᱱᱟᱢ ᱧᱤᱫᱟᱹ ᱵᱟᱱᱟᱢ ᱠᱷᱟᱡ ᱫᱚ ᱩᱱᱤ ᱱᱤᱛ ᱦᱚᱸ ᱚᱱᱟ ᱵᱟᱦᱟ ᱢᱟᱹᱭ ᱫᱚ ᱱᱚᱣᱟᱭ ᱟᱸᱡᱚᱢ ᱞᱮᱠᱷᱟᱱ ᱫᱚ ᱚᱱᱟᱭ ᱦᱤᱡᱩᱜᱼᱟ᱾ ᱡᱟᱦᱟᱸ ᱨᱮᱜᱮ ᱱᱚᱣᱟ ᱵᱟᱱᱟᱢ ᱢᱟᱠᱚ ᱱᱚᱝᱠᱟᱱᱟᱜ ᱵᱟᱱᱟᱢ ᱟᱨ ᱠᱚ ᱥᱮᱨᱮᱧᱟ ᱧᱤᱫᱟᱹ, ᱛᱚᱵᱮ ᱫᱚ ᱵᱟᱦᱟ ᱢᱟᱹᱭ ᱚᱱᱟᱭ ᱟᱸᱡᱚᱢᱟ ᱟᱨ ᱚᱸᱰᱮ ᱦᱤᱡᱩᱜᱼᱟ᱾ ᱟᱫᱚ ᱢᱮᱱᱟ ᱵᱚᱸᱜᱟ ᱠᱩᱲᱤ, ᱩᱱᱤ ᱜᱮ ᱵᱚᱸᱜᱟ ᱠᱩᱲᱤ ᱠᱟᱱᱟ ᱵᱟᱦᱟ ᱢᱟᱹᱭ᱾ ᱟᱫᱚ ᱚᱱᱮ ᱚᱱᱟ ᱠᱟᱱᱟ᱾ ᱟᱫᱚ ᱟᱸᱡᱚᱢ ᱠᱮᱫᱟ ᱯᱮ ᱱᱚᱜᱼᱚᱭ ᱫᱤᱥᱚᱢ ᱯᱮᱲᱟ ᱠᱚ, ᱱᱚᱣᱟ ᱵᱟᱱᱟᱢ ᱨᱮᱭᱟᱜ ᱱᱚᱣᱟ ᱩᱛᱟᱹᱨ ᱱᱚᱜᱼᱚ ᱱᱚᱝᱠᱟᱱ ᱠᱟᱹᱦᱱᱤ ᱢᱮᱱᱟᱜᱼᱟ᱾ ᱟᱨ ᱱᱚᱣᱟ ᱚᱠᱟ ᱠᱷᱚᱱ ᱮᱦᱚᱵ ᱟᱠᱟᱱᱟ ᱱᱚᱣᱟ ᱵᱟᱵᱟᱭ ᱞᱟᱹᱭ ᱠᱮᱫᱟ᱾ ᱟᱨ ᱱᱚᱜᱼᱚ ᱱᱚᱝᱠᱟ ᱱᱤᱛ ᱦᱚᱸ ᱩᱱᱤ ᱵᱟᱦᱟ ᱢᱟᱹᱭ ᱢᱮᱱᱟᱭ ᱜᱮᱭᱟ, ᱵᱚᱞᱮ ᱚᱱᱠᱟᱭ ᱞᱟᱹᱭᱫᱟ ᱡᱮ ᱱᱤᱛ ᱦᱚᱸ ᱧᱤᱫᱟᱹᱢ ᱵᱟᱱᱟᱢ ᱠᱷᱟᱱ ᱩᱱᱤ ᱵᱟᱦᱟ ᱢᱟᱹᱭ ᱱᱤᱛ ᱦᱚᱸᱭ ᱦᱤᱡᱩᱜ ᱜᱮᱭᱟ᱾ ᱟᱨ ᱟᱭᱢᱟ ᱦᱚᱲ ᱚᱱᱠᱟ ᱠᱚ ᱟᱴᱠᱟᱨ ᱵᱟᱲᱟ ᱟᱠᱟᱫ ᱟᱨ ᱠᱚ ᱞᱟᱹᱭ ᱵᱟᱲᱟ ᱟᱠᱟᱫᱟ ᱵᱟᱝᱢᱟ ᱵᱚᱞᱮ ᱱᱚᱣᱟ ᱰᱷᱚᱰᱨᱚ ᱵᱟᱱᱟᱢ ᱚᱠᱟ ᱫᱚ ᱧᱤᱫᱟᱹ ᱠᱷᱩᱵ ᱡᱟᱹᱥᱛᱤᱢ ᱵᱟᱱᱟᱢ ᱠᱷᱟᱡ ᱵᱚᱸᱜᱟ ᱠᱩᱲᱤ ᱦᱤᱡᱩᱜᱼᱟ᱾ ᱟᱫᱚ ᱱᱩᱭ ᱵᱟᱵᱟ ᱚᱠᱟᱭ ᱞᱟᱹᱭᱮᱫ ᱠᱟᱱ, ᱩᱱᱤ ᱵᱚᱸᱜᱟ ᱠᱩᱲᱤ ᱫᱚ ᱵᱟᱝ, ᱩᱱᱤ ᱚᱠᱟ ᱫᱚ ᱮᱦᱚᱵ ᱞᱮᱱ ᱵᱟᱦᱟ ᱢᱟᱹᱭ ᱴᱷᱮᱡ ᱠᱷᱚᱡ ᱱᱚᱣᱟ ᱵᱟᱱᱟᱢ ᱮᱦᱚᱵ ᱞᱮᱱ ᱟᱨ ᱩᱱᱤ ᱜᱮᱭ ᱦᱤᱡᱩᱜᱼᱟ᱾ ᱛᱚᱵᱮ ᱠᱟᱛᱷᱟ ᱫᱚ ᱠᱟᱱᱟ ᱵᱟ ᱟᱨᱦᱚᱸ, ᱟᱪᱪᱷᱟ, ᱱᱚᱣᱟ ᱵᱟᱱᱟᱢ ᱨᱮᱭᱟᱜ, ᱱᱚᱣᱟ, ᱟᱪᱪᱷᱟ, ᱟᱢ ᱫᱚ ᱱᱚᱣᱟ ᱵᱟᱱᱟᱢ ᱟᱹᱰᱤ ᱢᱟᱨᱮᱢ ᱞᱟᱹᱭᱫᱟ, ᱟᱫᱚ ᱛᱤᱱᱟᱹᱜ ᱫᱤᱱ ᱠᱷᱚᱡ ᱟᱢᱮᱢ ᱵᱟᱱᱟᱢ ᱫᱟ ᱱᱚᱣᱟ ᱵᱟᱱᱟᱢ? ᱱᱚᱣᱟ ᱵᱟᱱᱟᱢ ᱫᱚ ᱮᱱᱛᱮ ᱟᱭᱢᱟ ᱫᱤᱱ ᱠᱷᱚᱡ ᱜᱤᱧ ᱵᱟᱱᱟᱢ ᱮᱫᱟ᱾ ᱵᱚᱞᱮ 70 ᱨᱮᱭᱟᱜ ᱫᱚᱥᱚᱠ ᱠᱷᱚᱡ᱾ 70 ᱫᱚᱥᱚᱠ ᱠᱷᱚᱡ ᱵᱚᱞᱮ ᱟᱢ ᱵᱟᱱᱟᱢ ᱫᱟ? ᱤᱧ ᱵᱟᱱᱟᱢ ᱫᱟᱹᱧ᱾ ᱟᱫᱚ ᱱᱚᱣᱟ ᱵᱟᱱᱟᱢ ᱠᱷᱟᱡ, ᱵᱟᱱᱟᱢ ᱦᱚᱸ ᱛᱚᱵᱮ ᱱᱚᱝᱠᱟᱧ ᱵᱟᱱᱟᱢᱮᱫ ᱛᱟᱦᱮᱱᱟ, ᱧᱤᱫᱟᱹ ᱦᱚᱸᱧ ᱵᱟᱱᱟᱢᱮᱫ ᱛᱟᱦᱮᱱᱟ᱾ ᱟᱫᱚ ᱤᱧ ᱢᱟᱧ ᱵᱟᱲᱟᱭ ᱠᱟᱱ ᱛᱟᱦᱮᱱᱟ ᱵᱟᱦᱟ ᱢᱟᱹᱭᱮ ᱦᱤᱡᱩᱜᱼᱟ, ᱟᱨ ᱟᱫᱚ ᱤᱧ ᱫᱚ ᱩᱱᱤ ᱫᱚᱧ ᱢᱟᱱᱟ ᱞᱮᱫᱮᱭᱟ, ᱤᱧ ᱴᱷᱮᱡ ᱫᱚ ᱟᱞᱚᱢ ᱦᱤᱡᱩᱜᱼᱟ᱾ ᱤᱧ ᱴᱷᱮᱡ ᱫᱚ ᱟᱫᱚ ᱦᱤᱡᱩᱜ ᱠᱟᱱ ᱛᱟᱦᱮᱸᱫ ᱜᱮᱭᱟᱭ, ᱢᱮᱱᱠᱷᱟᱱ ᱟᱸᱡᱚᱢ ᱴᱷᱤᱠᱟᱹᱧ, ᱦᱮᱡ ᱞᱮᱱᱠᱷᱟᱱᱮ ᱱᱚᱣᱟ ᱵᱟᱱᱟᱢ ᱟᱹᱰᱤ ᱡᱩᱫᱟᱹ ᱥᱟᱰᱮᱭᱟ᱾ ᱟᱫᱚ ᱚᱱᱟ ᱤᱭᱟᱹᱛᱮᱧ ᱵᱩᱡᱮᱫ ᱛᱟᱦᱮᱱᱟ᱾ ᱟᱫᱚ ᱚᱠᱚᱭ ᱠᱚᱫᱚ ᱱᱚᱣᱟ ᱠᱟᱛᱷᱟ ᱦᱚᱸ ᱵᱟᱠᱚ ᱯᱟᱹᱛᱭᱟᱹᱣᱟᱜᱼᱟ᱾ ᱟᱫᱚ ᱢᱤᱫᱴᱮᱱ ᱠᱚᱲᱟ ᱦᱚᱸ ᱚᱱᱠᱟ ᱜᱮ ᱵᱟᱭ ᱯᱟᱹᱛᱭᱟᱹᱣᱟᱜ ᱠᱟᱱ ᱛᱟᱦᱮᱸᱫ ᱛᱮ ᱢᱮᱱ ᱠᱮᱫᱟ, "ᱥᱟᱹᱨᱤ ᱥᱮ ᱱᱟᱥᱮ?" ᱟᱫᱚ ᱚᱱᱛᱮ ᱢᱮᱛᱟ ᱫᱮᱭᱟ, "ᱛᱚᱵᱮ ᱵᱟᱱᱟᱢ ᱢᱮ ᱦᱤᱞᱟᱹᱜ᱾" ᱛᱚᱵᱮ ᱵᱟᱱᱟᱢ ᱠᱮᱫ ᱠᱷᱟᱱ ᱩᱱᱤ ᱦᱮᱡ ᱟᱫᱮ ᱠᱷᱟᱱ ᱛᱚᱵᱮ ᱛᱟᱭᱱᱚᱢ ᱛᱮ ᱟᱨᱦᱚᱸᱭ ᱢᱮᱱᱫᱟ, "ᱢᱟ ᱪᱮᱫ ᱞᱮᱠᱟᱛᱮ ᱩᱱᱤ ᱴᱷᱮᱡ ᱠᱷᱚᱱ ᱵᱟᱧᱪᱟᱜᱼᱟ?" ᱟᱫᱚ ᱚᱱᱠᱟᱱᱟᱜ ᱦᱚᱸ ᱦᱩᱭ ᱠᱟᱱᱟ᱾ ᱱᱚᱣᱟ ᱵᱟᱱᱟᱢ ᱛᱮᱦᱚᱸ ᱤᱧ ᱴᱷᱮᱡ ᱟᱹᱣᱨᱤ ᱦᱤᱡᱩᱜ ᱨᱮ ᱱᱚᱣᱟ ᱵᱟᱱᱟᱢ ᱤᱧ ᱴᱷᱮᱡ ᱵᱟᱝ ᱛᱟᱦᱮᱸ ᱠᱟᱱ ᱡᱚᱠᱷᱮᱡ ᱟᱨᱦᱚᱸ ᱚᱱᱠᱟ ᱠᱚ ᱟᱛᱳ ᱨᱮᱠᱚ ᱵᱟᱱᱟᱢᱮᱫ ᱛᱟᱦᱮᱱᱟ ᱟᱨ ᱩᱱᱤ ᱦᱤᱡᱩᱜ ᱠᱟᱱ ᱛᱟᱦᱮᱸᱫ ᱜᱮᱭᱟ, ᱥᱟᱹᱨᱤᱱᱟᱜ ᱥᱟᱹᱨᱤ ᱜᱮᱠᱚ ᱞᱟᱹᱭᱟ᱾ ᱟᱫᱚ ᱚᱱᱟ ᱤᱭᱟᱹᱛᱮ, ᱟᱫᱚ ᱱᱚᱣᱟ ᱵᱟᱱᱟᱢᱮ ᱟᱸᱡᱚᱢ ᱞᱮᱠᱷᱟᱡ ᱵᱟᱦᱟ ᱢᱟᱹᱭ ᱫᱚ ᱢᱮᱫ ᱫᱟᱜ ᱡᱚᱨᱚᱜ ᱛᱟᱭᱟ, ᱦᱮᱸ, ᱟᱨ ᱟᱨᱮ ᱦᱩᱭᱩᱜᱼᱟ᱾ ᱟᱫᱚ ᱚᱱᱟᱛᱮ, ᱟᱫᱚ ᱚᱱᱟ ᱤᱭᱟᱹᱛᱮ ᱚᱱᱟ ᱛᱤᱨᱭᱳ ᱵᱟᱱᱟᱢ ᱟᱨᱦᱚᱸ ᱛᱤᱨᱭᱳ ᱠᱚ ᱚᱨᱚᱝ ᱠᱷᱟᱡ ᱟᱨᱦᱚᱸ ᱟᱹᱰᱤ ᱩᱥᱟᱹᱨᱟ ᱦᱤᱡᱩᱜᱼᱟ᱾ ᱟᱫᱚ ᱛᱚᱵᱮ, ᱟᱪᱪᱷᱟ, ᱛᱚᱵᱮ ᱢᱟ, ᱟᱪᱪᱷᱟ, ᱟᱨᱦᱚᱸ ᱢᱤᱫᱴᱟᱝ ᱤᱭᱟᱹ ᱥᱮᱨᱮᱧ ᱥᱩᱫᱷᱟᱹ ᱢᱤᱫ ᱫᱚᱢ ᱵᱟᱱᱟᱢ ᱞᱮᱢ, ᱵᱟᱱᱟᱢ ᱟᱸᱡᱚᱢ ᱟᱠᱚ ᱢᱮ ᱢᱤᱫ ᱫᱚᱢ᱾ ᱵᱩᱨᱩ ᱱᱟᱞᱟ ᱨᱮ ᱛᱤᱨᱭᱳ ᱥᱟᱰᱮ ᱠᱟᱱ, ᱵᱩᱨᱩ ᱞᱩᱫᱟᱢ ᱨᱮ ᱵᱟᱱᱟᱢ ᱥᱟᱰᱮ ᱠᱟᱱ᱾ ᱵᱩᱨᱩ ᱱᱟᱞᱟ ᱨᱮ ᱛᱤᱨᱭᱳ ᱥᱟᱰᱮ ᱠᱟᱱ, ᱵᱩᱨᱩ ᱞᱩᱫᱟᱢ ᱨᱮ ᱵᱟᱱᱟᱢ ᱥᱟᱰᱮ ᱠᱟᱱ᱾ ᱛᱤᱨᱭᱳ ᱵᱟᱱᱟᱢ ᱥᱟᱵᱟᱫ ᱮᱱᱟ, ᱥᱤᱢᱟᱹ ᱯᱩᱨᱤ ᱛᱮ ᱱᱟᱦᱟᱜ ᱨᱟᱠᱟᱵ ᱠᱟᱱ᱾ ᱟᱸᱡᱚᱢ ᱯᱮ ᱥᱮ ᱫᱷᱟᱹᱨᱛᱤ ᱢᱟᱱᱣᱟ, ᱜᱟᱛᱮᱱ ᱯᱮ ᱥᱮ ᱫᱤᱥᱚᱢ᱾ ᱛᱤᱨᱭᱳ ᱵᱟᱱᱟᱢ ᱥᱟᱵᱟᱫ ᱮᱱᱟ, ᱥᱤᱢᱟᱹ ᱯᱩᱨᱤ ᱛᱮ ᱱᱟᱦᱟᱜ ᱛᱤᱨᱭᱳ ᱵᱟᱱᱟᱢ ᱥᱟᱵᱟᱫ ᱮᱱᱟ, ᱟᱸᱡᱚᱢ ᱯᱮ ᱫᱚ ᱦᱚᱲᱢᱚ ᱱᱟᱨᱟᱢ ᱠᱟᱱ, ᱢᱮᱫ ᱫᱟᱜ ᱡᱚᱨᱚᱜ ᱠᱟᱱ᱾ ᱛᱚᱵᱮ ᱠᱷᱟᱱ ᱫᱤᱥᱚᱢ ᱯᱮᱲᱟ ᱠᱚ, ᱱᱚᱜᱼᱚᱭ ᱟᱹᱰᱤ ᱢᱚᱡᱽ ᱱᱚᱜᱼᱚᱭ ᱱᱚᱜᱼᱚ ᱱᱚᱝᱠᱟ ᱱᱚᱣᱟ ᱵᱟᱱᱟᱢ ᱨᱮᱭᱟᱜ ᱤᱭᱟᱹ, ᱟᱨ ᱟᱹᱰᱤ ᱢᱚᱡᱽ ᱱᱚᱜᱼᱚᱭ ᱥᱮᱨᱮᱧ ᱦᱚᱸ ᱥᱮ ᱟᱹᱰᱤ ᱢᱚᱡᱽ ᱱᱩᱭ ᱵᱟᱵᱟᱭ ᱵᱟᱱᱟᱢᱮᱫ ᱠᱟᱱ, ᱱᱚᱣᱟ ᱯᱮ ᱟᱸᱡᱚᱢᱮᱫ ᱠᱟᱱ᱾ ᱟᱫᱚ ᱟᱪᱪᱷᱟ ᱵᱟ, ᱱᱚᱣᱟ ᱵᱟᱱᱟᱢ ᱫᱚ ᱟᱢᱮᱢ ᱢᱮᱱᱫᱟ ᱵᱚᱞᱮ ᱤᱱᱟᱹᱜ, ᱱᱚᱣᱟ ᱵᱟᱱᱟᱢ ᱫᱚ ᱟᱢ ᱫᱚ ᱚᱠᱟ ᱠᱷᱚᱡ ᱮᱢ ᱧᱟᱢ ᱞᱮᱫᱟ? ᱱᱚᱣᱟ ᱡᱚᱵ ᱩᱱᱟᱹᱜ ᱤᱭᱟᱹ ᱨᱮᱭᱟᱜ ᱠᱟᱱᱟ, ᱩᱱᱟᱹᱜ ᱯᱟᱸᱪ ᱪᱷᱚ ᱯᱤᱲᱦᱤ ᱵᱤᱛᱟᱹᱣ ᱠᱟᱱᱟ, ᱛᱚᱵᱮ ᱱᱚᱣᱟ ᱵᱟᱱᱟᱢ ᱫᱚ ᱟᱢ ᱫᱚ ᱚᱠᱟ ᱞᱮᱠᱟᱨᱮᱢ ᱧᱟᱢ ᱞᱮᱫᱟ? ᱱᱚᱣᱟ ᱫᱚ ᱱᱚᱰᱮ ᱚᱲᱟᱜ ᱨᱮᱭᱟᱜ ᱠᱟᱱ ᱜᱮᱭᱟ ᱥᱮ ᱚᱠᱟ ᱞᱮᱠᱟᱛᱮ ᱱᱚᱣᱟ ᱟᱢ ᱴᱷᱮᱡ ᱦᱮᱡ ᱮᱱᱟ? ᱟᱫᱚ ᱱᱚᱣᱟ ᱵᱟᱱᱟᱢ ᱫᱚ ᱢᱤᱫᱴᱮᱱ ᱵᱟᱲᱟᱭᱟᱹᱧ, ᱱᱚᱣᱟ ᱵᱟᱱᱟᱢ ᱫᱚ ᱢᱤᱫᱴᱮᱱ ᱫᱷᱚᱨᱚ ᱥᱚᱨᱮᱱ ᱧᱩᱛᱩᱢᱟᱱᱤᱡ ᱦᱟᱲᱟᱢᱮ ᱛᱟᱦᱮᱸ ᱠᱟᱱᱟ᱾ ᱱᱚᱣᱟ ᱵᱟᱱᱟᱢ ᱫᱚ ᱩᱱᱤ ᱵᱟᱱᱟᱣ ᱞᱮᱫᱟ᱾ ᱟᱨ ᱩᱱᱤ ᱵᱟᱱᱟᱣ ᱠᱟᱛᱮ ᱩᱱᱤ ᱵᱟᱱᱟᱢᱮᱫ ᱛᱟᱦᱮᱱᱟ᱾ ᱟᱫᱚ ᱵᱟᱱᱟᱢ ᱵᱟᱱᱟᱢ ᱛᱮ ᱟᱫᱚ ᱢᱤᱫ ᱫᱤᱱ ᱢᱟ ᱱᱚᱣᱟ ᱫᱷᱟᱹᱨᱛᱤ ᱨᱮ ᱡᱟᱱᱟᱢ ᱟᱠᱟᱱ ᱦᱚᱲ ᱢᱟ ᱟᱫᱚ ᱵᱚᱱ ᱵᱚᱸᱜᱟ ᱛᱟᱞᱟᱜ ᱠᱟᱱ ᱜᱮ᱾ ᱟᱫᱚ ᱩᱱᱤ ᱦᱚᱸᱭ ᱵᱚᱸᱜᱟ ᱛᱟᱞᱟᱭᱮᱱᱟ᱾ ᱟᱫᱚ ᱩᱱᱤ ᱠᱚ ᱠᱳᱞ ᱟᱫᱮᱭᱟ᱾ ᱟᱫᱚ ᱠᱚ ᱠᱳᱞ ᱠᱮᱫ ᱠᱷᱟᱱ, ᱜᱚᱡ ᱠᱟᱛᱮ ᱠᱳᱞ ᱠᱮᱫ ᱠᱷᱟᱱ, ᱛᱚᱵᱮ ᱢᱤᱫ ᱦᱚᱲᱮ ᱦᱟᱛᱟᱣ ᱠᱮᱫᱟ, ᱦᱟᱛᱟᱣ ᱠᱮᱫᱟᱭ, ᱟᱨᱮ ᱩᱱᱤ ᱵᱟᱱᱟᱢᱮᱫ ᱛᱟᱦᱮᱱᱟ᱾ ᱩᱱᱤ ᱵᱟᱱᱟᱢ ᱵᱟᱱᱟᱢ ᱛᱮ ᱤᱱᱟᱹ ᱠᱟᱛᱮ ᱚᱱᱠᱟ ᱛᱮᱜᱮ ᱟᱨᱦᱚᱸ ᱢᱤᱫᱴᱮᱱᱤᱧ ᱧᱮᱞ ᱛᱤᱭᱳᱜ ᱞᱮᱫᱮᱭᱟ, ᱢᱤᱫᱴᱮᱡ ᱜᱩᱡᱟᱹ ᱦᱟᱲᱟᱢ ᱠᱚ ᱢᱮᱛᱟᱭ ᱠᱟᱱ ᱛᱟᱦᱮᱱᱟ, ᱧᱩᱛᱩᱢ ᱛᱟᱦᱮᱸ ᱠᱟᱱ ᱛᱟᱭᱟ᱾ ᱱᱚᱰᱮ ᱟᱵᱚ ᱠᱷᱚᱱ ᱫᱚ ᱛᱷᱚᱲᱟ ᱪᱮᱛᱟᱱ ᱧᱚᱜ ᱨᱮ ᱜᱩᱡᱟᱹ ᱦᱟᱲᱟᱢᱮ ᱛᱟᱦᱮᱸ ᱠᱟᱱᱟ᱾ ᱟᱫᱚ ᱩᱱᱤ ᱦᱟᱲᱟᱢᱮ ᱵᱟᱱᱟᱢᱮᱫ ᱛᱟᱦᱮᱱᱟ, ᱩᱱᱤ ᱫᱚ ᱠᱟᱬᱟ ᱜᱮ ᱛᱟᱦᱮᱸ ᱠᱟᱱᱟ᱾ ᱩᱱᱤ ᱵᱟᱱᱟᱢ ᱵᱟᱱᱟᱢ ᱛᱮ ᱤᱱᱟᱹ ᱠᱟᱛᱮ ᱫᱚ ᱛᱟᱭᱱᱚᱢ ᱛᱮᱫᱚ ᱢᱤᱫᱴᱮᱱ ᱱᱚᱣᱟ ᱚᱰᱚᱠ ᱫᱩᱣᱟᱹᱨ ᱨᱮᱱ ᱜᱮ ᱡᱤᱵᱚᱱ ᱠᱚ ᱢᱮᱛᱟᱭ ᱠᱟᱱ ᱛᱟᱦᱮᱱᱟ, ᱡᱤᱵᱚᱱ ᱥᱚᱨᱮᱱ, ᱩᱱᱤ ᱵᱟᱱᱟᱢᱮᱫ ᱛᱟᱦᱮᱱᱟ᱾ ᱩᱱᱤ ᱵᱟᱱᱟᱢᱮᱫ ᱛᱟᱦᱮᱸᱫ, ᱩᱱ ᱡᱚᱠᱷᱮᱡ ᱠᱷᱚᱡ ᱜᱮ ᱤᱧ ᱫᱚ ᱩᱱᱤ ᱵᱟᱱᱟᱢᱟ ᱟᱨᱮ ᱥᱮᱨᱮᱧᱟ, ᱚᱸᱰᱮᱧ ᱪᱟᱞᱟᱣ ᱠᱟᱛᱮᱧ ᱟᱸᱡᱚᱢ ᱫᱮ ᱛᱟᱦᱮᱸᱫᱼᱟ᱾ ᱟᱫᱚ ᱤᱱᱟᱹ ᱠᱷᱚᱡ ᱚᱱᱟ ᱦᱚᱸ, ᱩᱱᱤ ᱦᱚᱸ ᱜᱚᱡ ᱮᱱᱟ᱾ ᱜᱚᱡ ᱠᱟᱛᱮ ᱟᱨᱦᱚᱸ ᱠᱚ ᱤᱭᱟᱹ ᱠᱮᱫᱟ, ᱚᱱᱟ ᱫᱚ ᱟᱨᱦᱚᱸ ᱠᱚ ᱠᱳᱞ ᱟᱫᱮᱭᱟ᱾ ᱩᱱᱤ ᱠᱷᱚᱱ ᱫᱚ ᱢᱤᱫᱴᱮᱱ ᱱᱚᱣᱟ ᱪᱮᱛᱟᱱ ᱴᱚᱞᱟ ᱨᱮᱱ ᱜᱮ ᱢᱤᱫᱴᱮᱱ ᱦᱩᱰᱤᱧ ᱢᱟᱨᱟᱱᱰᱤ ᱧᱩᱛᱩᱢᱟᱱᱤᱡ ᱦᱚᱲᱮ ᱦᱟᱛᱟᱣ ᱟᱠᱟᱫ ᱛᱟᱦᱮᱱᱟ᱾ ᱟᱫᱚ ᱩᱱᱤ ᱵᱟᱱᱟᱢᱮᱫ ᱛᱟᱦᱮᱱᱟ᱾ ᱟᱫᱚ ᱤᱱᱟᱹ ᱠᱟᱛᱮ ᱫᱚ ᱢᱤᱫᱴᱮᱱ ᱩᱱᱠᱩ ᱨᱮᱱ, ᱤᱧ ᱦᱚᱸ ᱛᱷᱚᱲᱟ ᱨᱟᱱᱤᱧ ᱨᱟᱱ ᱵᱟᱲᱟᱭᱮᱫ ᱠᱚ ᱛᱟᱦᱮᱸᱫ᱾ ᱟᱫᱚ ᱢᱤᱫᱴᱮᱱ ᱵᱟᱹᱦᱩ ᱠᱩᱲᱤ ᱰᱟᱭᱨᱤᱭᱟ ᱧᱟᱢ ᱞᱮᱫᱮᱭᱟ, ᱥᱮᱞᱟᱭᱤᱱ ᱤᱧ ᱮᱢᱟᱫᱮ ᱛᱟᱦᱮᱱᱟ᱾ ᱟᱨ ᱚᱱᱟ ᱨᱮᱭᱟᱜ ᱯᱚᱭᱥᱟ ᱵᱟᱠᱚ ᱮᱢᱟᱫᱤᱧ ᱛᱮ ᱱᱚᱣᱟ ᱵᱟᱱᱟᱢ ᱫᱚ ᱤᱧ ᱴᱷᱮᱡ ᱫᱚᱧ ᱦᱟᱛ ᱠᱮᱫᱟ᱾ ᱟᱨ ᱩᱱ ᱠᱷᱚᱱ ᱜᱮ ᱤᱧ ᱴᱷᱮᱡ ᱢᱮᱱᱟᱜᱼᱟ᱾ ᱟᱫᱚ ᱱᱚᱣᱟ ᱵᱟᱱᱟᱢ, ᱱᱚᱝᱠᱟᱱᱟᱜ ᱵᱟᱱᱟᱢ ᱦᱟᱛᱟᱣ ᱞᱟᱹᱜᱤᱫ ᱟᱹᱰᱤ ᱩᱛᱟᱹᱨ ᱦᱚᱲ ᱠᱚ ᱦᱤᱡᱩᱜ ᱠᱟᱱ ᱛᱟᱦᱮᱱᱟ᱾ ᱦᱚᱲ ᱫᱚ ᱪᱮᱫ, ᱡᱚᱞᱦᱟ᱾ ᱡᱚᱞᱦᱟ ᱠᱚ ᱚᱠᱟ ᱛᱮᱠᱚ ᱤᱫᱤ ᱠᱮᱫᱟ, ᱦᱟᱛᱟᱣ ᱤᱫᱤ ᱠᱮᱫᱟ ᱠᱚ ᱱᱚᱣᱟ ᱟᱰᱮ ᱯᱟᱥᱮ ᱨᱮᱭᱟᱜ ᱫᱚ, ᱟᱨ ᱤᱧ ᱴᱷᱮᱱ ᱠᱚ ᱦᱮᱡ ᱞᱮᱱ ᱜᱮᱭᱟ᱾ ᱟᱫᱚ ᱤᱧ ᱫᱚ ᱵᱟᱹᱧ ᱟᱹᱠᱷᱨᱤᱧ ᱞᱮᱫᱟ᱾ ᱟᱫᱚ ᱩᱱ ᱡᱚᱠᱷᱚᱱ ᱠᱚ ᱛᱤᱱᱟᱹᱜ ᱫᱟᱢ ᱛᱮᱠᱚ ᱟᱹᱠᱷᱨᱤᱧ ᱵᱟᱲᱟ ᱠᱮᱫᱟ ᱠᱚ ᱟᱨ ᱠᱚ ᱤᱫᱤ ᱩᱛᱟᱹᱨ ᱠᱮᱫᱟ᱾ ᱟᱫᱚ ᱱᱤᱛᱚᱜ ᱫᱚ ᱱᱚᱣᱟ ᱟᱰᱮ ᱯᱟᱥᱮ ᱠᱚᱨᱮ ᱱᱚᱝᱠᱟᱱᱟᱜ ᱵᱟᱱᱟᱢ ᱫᱚ ᱧᱮᱞ ᱡᱚᱝ ᱥᱟᱫ ᱜᱮᱭᱟ, ᱱᱮᱜᱼᱮ ᱤᱧ ᱫᱚᱦᱚ ᱠᱟᱹᱫᱟᱹᱧ᱾ ᱟᱨ ᱱᱚᱣᱟ ᱵᱟᱱᱟᱢ ᱫᱚ ᱤᱧ ᱫᱚ ᱱᱚᱣᱟ ᱤᱧᱟᱹᱜ ᱚᱲᱟᱜ ᱨᱮᱜᱮ ᱛᱟᱦᱮᱱᱟ ᱡᱟᱭᱡᱩᱜᱽ ᱦᱟᱹᱵᱤᱡ᱾ ᱟᱫᱚ ᱤᱧ ᱫᱮᱭᱟ ᱵᱟᱫ ᱫᱚ ᱱᱟᱦᱟᱜ ᱚᱠᱚᱭ ᱠᱚᱠᱚ ᱵᱟᱱᱟᱢᱟ ᱥᱮ ᱵᱟᱠᱚ ᱵᱟᱱᱟᱢᱟ, ᱢᱮᱱᱠᱷᱟᱱ ᱤᱧᱟᱹᱜ ᱚᱲᱟᱜ ᱨᱮᱜᱮᱧ ᱢᱮᱱ ᱟᱠᱟᱫ ᱠᱚᱣᱟ, ᱤᱧᱟᱹᱜ ᱯᱷᱳᱴᱳ ᱛᱟᱦᱮᱱᱟ, ᱚᱸᱰᱮ ᱜᱮ ᱱᱚᱣᱟ ᱵᱟᱱᱟᱢ ᱫᱚ ᱟᱠᱟ ᱨᱮ ᱛᱟᱦᱮᱱᱟ᱾ ᱛᱚᱵᱮ ᱥᱟᱱᱟᱢ ᱫᱤᱥᱚᱢ ᱯᱮᱲᱟ ᱠᱚ, ᱱᱚᱜᱼᱚᱭ ᱱᱚᱣᱟ ᱵᱟᱱᱟᱢ, ᱱᱚᱣᱟ ᱰᱷᱚᱰᱨᱚ ᱵᱟᱱᱟᱢ ᱨᱮᱭᱟᱜ, ᱚᱠᱟ ᱫᱚ ᱱᱚᱜᱼᱚᱭ ᱱᱚᱣᱟ ᱵᱟᱱᱟᱢ ᱯᱮ ᱧᱮᱞᱮᱫ ᱠᱟᱱ, ᱱᱚᱣᱟ ᱨᱮᱭᱟᱜ ᱤᱛᱤᱦᱟᱥ ᱫᱚ ᱱᱚᱜᱼᱚ ᱱᱚᱝᱠᱟ ᱱᱚᱜᱼᱚᱭ ᱵᱟᱵᱟᱭ ᱞᱟᱹᱭ ᱠᱮᱫᱟ᱾ ᱟᱫᱚ ᱛᱚᱵᱮ ᱵᱟ, ᱟᱪᱪᱷᱟ, ᱟᱨᱦᱚᱸ ᱱᱟᱥᱮᱱᱟᱜ ᱢᱩᱪᱟᱹᱫ ᱨᱮ ᱵᱚᱞᱮ ᱱᱚᱣᱟ ᱵᱟᱱᱟᱢ ᱢᱟ ᱟᱢᱟᱜ ᱚᱱᱮ ᱚᱱᱠᱟᱛᱮ, ᱚᱱᱮᱢ ᱞᱟᱹᱭ ᱠᱮᱫ, ᱚᱱᱮ ᱚᱱᱠᱟᱛᱮ ᱟᱢ ᱴᱷᱮᱱ ᱦᱮᱡ ᱮᱱᱟ᱾ ᱛᱚᱵᱮ ᱱᱚᱝᱠᱟᱱᱟᱜ ᱵᱟᱱᱟᱢ ᱫᱚ ᱚᱱᱟ ᱠᱷᱚᱡ ᱞᱟᱦᱟ ᱠᱷᱚᱡ ᱦᱚᱸᱢ ᱵᱟᱱᱟᱢᱮᱫ ᱛᱟᱦᱮᱱᱟ ᱥᱮ ᱩᱱ ᱠᱷᱚᱡ ᱜᱮ ᱵᱟᱱᱟᱢᱮᱢ ᱮᱦᱚᱵ ᱟᱠᱟᱱᱟ? ᱩᱱ ᱠᱷᱚᱡ ᱫᱚ ᱵᱟᱝ, ᱵᱚᱞᱮ ᱱᱚᱣᱟ ᱵᱟᱱᱟᱢ ᱫᱚᱧ ᱮᱦᱚᱵ ᱞᱮᱱᱟ ᱤᱧ ᱫᱚ, ᱵᱚᱞᱮ ᱢᱤᱫᱴᱮᱱ ᱤᱭᱟᱹ, ᱫᱩᱢᱠᱟ ᱨᱮᱱ ᱢᱟᱦᱟᱫᱮᱵ ᱢᱟᱨᱟᱱᱰᱤ ᱧᱩᱛᱩᱢᱟᱱᱤᱡ ᱢᱤᱫᱴᱮᱱ ᱱᱮᱛᱟᱭ ᱛᱟᱦᱮᱸ ᱠᱟᱱᱟ᱾ ᱟᱨ ᱩᱱᱤ ᱫᱚ ᱵᱷᱟᱨᱚᱛᱤᱭᱚ ᱡᱚᱱᱚᱛᱟ ᱯᱟᱨᱴᱤ ᱠᱷᱚᱡ ᱡᱤᱛᱟᱹᱣ ᱠᱟᱛᱮ ᱵᱚᱞᱮ ᱢᱚᱱᱛᱨᱤ ᱦᱚᱸᱭ ᱛᱟᱦᱮᱸ ᱠᱟᱱᱟ᱾ ᱟᱫᱚ ᱩᱱᱤᱭ ᱢᱮᱛᱟᱫᱤᱧᱟ, ᱟᱫᱚ ᱤᱧ ᱫᱚ ᱮᱱᱛᱮ ᱯᱟᱲᱦᱟᱜ ᱫᱚᱧ ᱵᱷᱟᱜᱟᱣ ᱟᱠᱟᱫ ᱛᱟᱦᱮᱱᱟ᱾ ᱟᱫᱚ ᱩᱱᱤ ᱴᱷᱮᱱ ᱟᱫᱚᱭ ᱢᱮᱛᱟᱫᱤᱧᱟ, "ᱵᱮᱴᱟ, ᱱᱚᱣᱟ ᱵᱟᱱᱟᱢ, ᱰᱷᱚᱸᱰᱚᱨ ᱵᱟᱱᱟᱢᱮᱢ ᱵᱟᱲᱟᱭᱟ? ᱟᱫᱚ ᱵᱟᱝᱠᱷᱟᱡ ᱫᱚ ᱱᱚᱣᱟ ᱤᱭᱟᱹ ᱨᱮᱧ ᱤᱭᱟᱹ ᱠᱮᱢᱟ, ᱥᱟᱱᱛᱷᱟᱞᱤ ᱠᱟᱞᱟᱠᱟᱨ ᱨᱮ ᱵᱚᱞᱮᱧ ᱵᱟᱦᱟᱞᱤ ᱠᱮᱢᱟ᱾" ᱟᱫᱚ ᱚᱱᱟ ᱵᱷᱮᱠᱮᱱᱥᱤ ᱛᱟᱦᱮᱸ ᱠᱟᱱᱟ᱾ ᱟᱫᱚ ᱚᱱᱠᱟ ᱞᱮᱠᱟᱛᱮ ᱤᱧ ᱫᱚ, ᱟᱫᱚ ᱚᱱᱠᱟᱭ ᱢᱮᱛᱟᱫᱤᱧ ᱠᱷᱟᱱ, ᱛᱚᱵᱮ ᱤᱧ ᱫᱚ ᱚᱱᱟ ᱞᱟᱞᱚᱪ ᱯᱟᱲᱟᱣ ᱟᱹᱫᱤᱧᱟ᱾ ᱟᱨ ᱚᱱᱟ ᱤᱭᱟᱹᱛᱮ ᱱᱚᱣᱟ ᱵᱟᱱᱟᱢ ᱫᱚᱧ ᱵᱟᱱᱟᱢ ᱮᱦᱚᱵ ᱠᱮᱫᱟ᱾ ᱟᱫᱚ ᱜᱚᱴᱟᱧ ᱵᱟᱱᱟᱢ ᱵᱟᱲᱟᱭᱮᱫ ᱛᱟᱦᱮᱱᱟ, ᱫᱤᱱ ᱟᱨ ᱨᱟᱹᱛ ᱤᱧ ᱵᱟᱱᱟᱢᱮᱫ, ᱢᱮᱱᱫᱟ, ᱱᱚᱝᱠᱟᱧ ᱢᱮᱱᱮᱫ ᱛᱟᱦᱮᱱᱟ ᱵᱚᱞᱮ, 8 ᱫᱤᱱ ᱵᱷᱤᱛᱨᱤ ᱛᱮᱧ ᱪᱮᱫᱟ᱾ ᱟᱫᱚ ᱱᱚᱝᱠᱟ ᱨᱮᱛᱟᱭᱟ, ᱥᱟᱰᱮᱭᱟ, ᱱᱚᱣᱟᱧ ᱚᱛᱟᱭ ᱠᱷᱟᱱ ᱫᱚ ᱛᱷᱤᱨᱚᱜᱼᱟ ᱵᱟᱱᱟᱢ᱾ ᱟᱫᱚ ᱚᱱᱠᱟᱛᱮ ᱚᱠᱟᱨᱮ ᱟᱭᱢᱟ ᱫᱤᱱ ᱥᱚᱢᱚᱭ ᱞᱟᱜᱟᱣ ᱟᱹᱫᱤᱧᱟ, ᱟᱭᱢᱟ ᱫᱤᱱ ᱵᱟᱫᱽ ᱨᱮᱜᱮ ᱱᱚᱣᱟ ᱫᱚᱧ ᱪᱮᱫ ᱠᱟᱫᱟ᱾ ᱟᱫᱚ ᱱᱚᱣᱟ ᱨᱮᱭᱟᱜ ᱡᱟᱦᱟᱸ ᱫᱚ ᱚᱱᱮ ᱚᱱᱠᱟ ᱢᱮᱱᱟᱜᱼᱟ ᱱᱚᱣᱟ ᱵᱟᱱᱟᱢ ᱨᱮᱭᱟᱜ ᱫᱚ᱾ ᱟᱫᱚ ᱱᱤᱛᱚᱜ ᱫᱚ ᱱᱚᱣᱟ ᱫᱚ ᱤᱧᱟᱹᱜ ᱚᱲᱟᱜ ᱨᱮᱜᱮ ᱛᱟᱦᱮᱱᱟ, ᱤᱧᱟᱹᱜ ᱢᱮᱱ ᱫᱚ᱾ ᱛᱚᱵᱮ ᱠᱷᱟᱱ ᱱᱚᱜᱼᱚᱭ ᱫᱤᱥᱚᱢ ᱯᱮᱲᱟ ᱠᱚ, ᱱᱚᱣᱟ ᱵᱟᱵᱟ ᱦᱚᱸ ᱟᱭᱟᱜ ᱠᱟᱞᱟ ᱥᱮ ᱚᱠᱟ ᱞᱮᱠᱟᱛᱮ ᱱᱚᱣᱟ ᱵᱟᱱᱟᱢᱮ ᱪᱮᱫ ᱟᱠᱟᱫ, ᱥᱮ ᱱᱚᱣᱟ ᱵᱟᱱᱟᱢ ᱠᱷᱚᱡ ᱦᱚᱸ ᱞᱟᱦᱟ ᱠᱷᱚᱡ ᱦᱚᱸᱭ ᱵᱟᱲᱟᱭ ᱠᱟᱱ ᱛᱟᱦᱮᱱᱟ ᱟᱨ ᱮ ᱪᱮᱫ ᱟᱠᱟᱫ ᱛᱟᱦᱮᱱᱟ, ᱟᱨ ᱚᱱᱟ ᱵᱟᱲᱟᱭ ᱠᱟᱱ ᱤᱭᱟᱹ ᱛᱮᱜᱮ, ᱚᱱᱟ ᱤᱭᱟᱹ ᱛᱮᱜᱮ ᱱᱚᱣᱟ ᱵᱟᱱᱟᱢ ᱫᱚᱭ ᱚᱸᱰᱮᱭ ᱧᱟᱢ ᱠᱮᱫ ᱠᱷᱟᱡ ᱮ ᱞᱟᱞᱚᱪ ᱟᱫᱟ ᱟᱨ ᱚᱱᱟᱭ ᱟᱹᱜᱩ ᱠᱮᱫᱟ ᱟᱨ ᱱᱤᱛ ᱦᱟᱹᱵᱤᱡ ᱱᱚᱜᱼᱚᱭ ᱮ ᱡᱚᱜᱟᱣ ᱫᱚᱦᱚ ᱠᱟᱫᱟ᱾ ᱛᱚᱵᱮ ᱠᱷᱟᱱ ᱥᱟᱱᱟᱢ ᱫᱤᱥᱚᱢ ᱯᱮᱲᱟ ᱠᱚ, ᱱᱚᱣᱟ ᱵᱷᱤᱰᱤᱭᱳ ᱟᱯᱮ ᱯᱮ ᱧᱮᱞ ᱠᱮᱫᱟ, ᱮᱦᱚᱵ ᱠᱷᱚᱱ ᱢᱩᱪᱟᱹᱫ ᱦᱟᱹᱵᱤᱡ ᱯᱮ ᱧᱮᱞ ᱠᱮᱫ, ᱚᱱᱟ ᱨᱮᱭᱟᱜ ᱟᱹᱰᱤ ᱟᱹᱰᱤ ᱥᱟᱨᱦᱟᱣ᱾ ᱟᱨ ᱱᱚᱝᱠᱟ ᱜᱮ ᱱᱟᱣᱟ ᱱᱟᱣᱟ ᱵᱷᱤᱰᱤᱭᱳ ᱟᱯᱮ ᱛᱟᱞᱟᱛᱮ ᱱᱚᱣᱟ ᱚᱱᱛᱚᱨ ᱟᱹᱨᱥᱤ ᱪᱮᱱᱮᱞ ᱦᱚᱛᱮᱛᱮ ᱟᱯᱮ ᱠᱚ ᱛᱟᱞᱟ ᱨᱮᱞᱤᱧ ᱟᱹᱜᱩᱭᱟ᱾ ᱟᱨ ᱛᱮᱦᱮᱧᱟᱜ ᱵᱷᱤᱰᱤᱭᱳ ᱫᱚ ᱱᱮᱰᱮ ᱜᱮᱞᱤᱧ ᱢᱩᱪᱟᱹᱫ ᱠᱟᱜ ᱠᱟᱱᱟ᱾ ᱡᱩᱫᱤ ᱱᱚᱣᱟ ᱵᱷᱤᱰᱤᱭᱳ ᱟᱯᱮ ᱯᱮ ᱠᱩᱥᱤᱭᱟᱜ ᱠᱷᱟᱡ, ᱫᱟᱭᱟ ᱠᱟᱛᱮ ᱞᱟᱭᱤᱠ ᱛᱟᱵᱚᱱ ᱯᱮ ᱟᱨ ᱜᱟᱛᱮ ᱠᱚᱴᱷᱮᱱ ᱥᱮᱭᱟᱨ ᱛᱟᱵᱚᱱ ᱯᱮ, ᱟᱨ ᱥᱟᱶᱛᱮ ᱱᱚᱣᱟ ᱪᱮᱱᱮᱞ ᱨᱮ ᱡᱩᱫᱤ ᱱᱟᱣᱟ ᱢᱮᱱᱟᱜ ᱯᱮᱭᱟ, ᱮᱸᱰᱮᱠᱷᱟᱱ ᱪᱮᱱᱮᱞ ᱥᱟᱵᱥᱠᱨᱟᱭᱤᱵ ᱠᱟᱛᱟᱵᱚᱱ ᱯᱮ᱾ ᱢᱟ ᱛᱚᱵᱮ ᱛᱮᱦᱮᱧ ᱫᱚ ᱤᱱᱟᱹᱜ ᱜᱮ, ᱟᱨᱦᱚᱸ ᱫᱟᱨᱟᱭ ᱠᱟᱱ ᱵᱷᱤᱰᱤᱭᱳ ᱨᱮᱵᱚᱱ ᱧᱟᱯᱟᱢᱟ᱾ ᱢᱟ ᱡᱚᱛᱚ ᱠᱚ ᱡᱚᱦᱟᱨ᱾ ᱡᱚᱛᱚ ᱠᱚ ᱡᱚᱦᱟᱨ᱾